ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱵᱮᱥ ᱨᱮ ᱢᱮᱱᱟᱜ ᱯᱮ ᱛᱟᱵᱚᱱᱟ᱾ ᱤᱧ ᱦᱚᱸ ᱟᱹᱰᱤ ᱵᱮᱥ ᱨᱮ ᱢᱤᱱᱟᱹᱧᱟ᱾ ᱛᱚ ᱱᱤᱛᱚᱜ 12ᱴᱟ ᱵᱟᱡᱟᱜ ᱠᱟᱱᱟ, ᱱᱤᱛ ᱨᱮᱱᱟᱜ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱱᱤᱛᱚᱜ ᱫᱚ ᱦᱮᱡ ᱦᱩᱭ ᱠᱟᱱᱟ ᱜᱟᱹᱰᱤ ᱛᱮ, ᱱᱚᱰᱮ ᱢᱤᱫᱴᱤᱡ ᱜᱟᱹᱰᱤ ᱫᱟᱵᱟᱣ ᱠᱟᱱᱟ, ᱚᱱᱟ ᱜᱚᱲ ᱨᱟᱠᱟᱵ᱾ ᱛᱚ ᱢᱟᱲᱟᱝ ᱥᱮᱫ ᱤᱧ ᱫᱮᱠᱷᱟᱣ ᱟᱯᱮ ᱠᱟᱱᱟ ᱪᱮᱫ ᱞᱮᱠᱟ ᱜᱟᱹᱰᱤ ᱫᱟᱵᱟᱣ ᱠᱟᱱᱟ, ᱠᱟᱹᱴᱤᱡ ᱧᱮᱞ ᱧᱚᱜ ᱯᱮ᱾ ᱜᱟᱹᱰᱤ ᱫᱟᱵᱟᱣ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱰᱮ ᱤᱧ ᱦᱤᱱᱟᱹᱧᱟ, ᱜᱟᱹᱰᱤ ᱟᱹᱜᱩ ᱠᱟᱜᱼᱟᱭ᱾ ᱧᱮᱞ ᱫᱟᱲᱮᱭᱟᱜ ᱠᱟᱱᱟ ᱯᱮ, ᱱᱚᱛᱮ ᱨᱮ ᱯᱟᱣᱟᱨ ᱴᱤᱞᱚᱨ ᱥᱤᱭᱳᱜ ᱠᱟᱱᱟ ᱟᱨ ᱱᱚᱰᱮ ᱥᱤᱭᱳᱜ ᱠᱟᱱ ᱛᱟᱦᱮᱸ ᱱᱚᱣᱟ ᱜᱟᱹᱰᱤ ᱴᱨᱟᱠᱴᱚᱨ, ᱱᱚᱰᱮ ᱫᱟᱵᱟᱣ ᱦᱚᱪᱚ ᱠᱟᱜᱼᱟᱭ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱩᱰᱩᱠ ᱮᱱᱟ ᱱᱚᱣᱟ ᱜᱟᱹᱰᱤ ᱫᱚ᱾ ᱱᱟᱣᱟ ᱜᱟᱹᱰᱤ ᱯᱟᱹᱨᱤ ᱞᱤᱧ ᱫᱟᱵᱟᱣ ᱦᱚᱪᱚ ᱟᱠᱟᱫᱼᱟ᱾ ᱚᱸᱰᱮ ᱟᱹᱰᱤ ᱵᱚᱥ ᱜᱮ ᱱᱟ ᱵᱚᱞᱚᱱ ᱠᱟᱱᱟ, ᱧᱮᱞ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱚᱱᱟ ᱜᱟᱹᱰᱤ ᱦᱚᱸ ᱫᱟᱵᱟᱣᱮᱱᱟ᱾ ᱱᱚᱣᱟ ᱜᱚᱦᱚᱲ ᱨᱤᱧ ᱟᱹᱜᱩ ᱞᱮᱫᱼᱟ, ᱱᱚᱣᱟ ᱜᱮ ᱫᱟᱵᱟᱣᱮᱱᱟ᱾ ᱧᱮᱞ ᱫᱟᱲᱮᱭᱟᱜ ᱠᱟᱱᱟ ᱯᱮ, ᱨᱟᱠᱟᱵ ᱮᱱᱟ ᱚᱱᱟ ᱜᱟᱹᱰᱤ ᱫᱚ᱾ ᱱᱤᱛᱚᱜ ᱫᱚ ᱱᱚᱣᱟ ᱯᱟᱹᱨᱤ ᱱᱟᱜ ᱜᱚᱦᱚᱲ ᱨᱟᱠᱟᱵ ᱦᱩᱭᱩᱜᱼᱟ ᱱᱤᱛᱚᱜ ᱫᱚ᱾ ᱜᱟᱛᱮ ᱠᱚ, ᱟᱨ ᱢᱤᱫ ᱫᱮᱠᱷᱟ ᱫᱟᱵᱟᱣᱮᱱᱟ, ᱧᱮᱞ ᱫᱟᱲᱮᱭᱟᱜ ᱠᱟᱱᱟ ᱯᱮ᱾ ᱛᱮᱦᱮᱧ ᱦᱚᱸ ᱫᱟᱜ ᱦᱮᱡ ᱮᱱᱟ, ᱧᱮᱞ ᱫᱟᱲᱮᱭᱟᱜ ᱠᱟᱱᱟ ᱯᱮ, ᱡᱷᱤᱯᱤᱨ ᱡᱷᱤᱯᱤᱨ ᱮ ᱡᱚᱨᱚᱭᱮᱫᱼᱟ ᱪᱮᱫ ᱞᱮᱠᱟ᱾ ᱟᱨ ᱱᱤᱛᱚᱜ ᱫᱷᱟᱹᱵᱤᱡ ᱦᱚᱸ ᱜᱟᱹᱰᱤ ᱟᱹᱞᱤᱧ ᱨᱮ ᱨᱟᱠᱟᱵ ᱜᱮᱭᱟ, ᱱᱚᱜᱼᱚ ᱱᱚᱰᱮ ᱦᱮᱱᱟᱜ ᱜᱮᱭᱟ᱾ ᱱᱚᱰᱮ ᱠᱷᱚᱱ ᱡᱩᱨᱤ ᱤᱫᱤᱧ ᱦᱮᱡ ᱟᱠᱟᱱᱟ ᱜᱟᱹᱰᱤ, ᱢᱳᱵᱟᱭᱤᱞ ᱡᱩᱨᱤ ᱵᱷᱤᱛᱤᱨ ᱨᱤᱧ ᱠᱷᱟᱹᱲ ᱞᱟᱹᱜᱤᱫ ᱱᱟᱦᱟᱜ᱾ ᱥᱟᱱᱟᱢ ᱠᱚ ᱥᱟᱹᱜᱩᱱ ᱫᱟᱨᱟᱢ᱾ ᱛᱚ ᱦᱚᱞᱟ ᱡᱮᱢᱛᱤ ᱵᱷᱤᱰᱤᱭᱳ ᱡᱩᱛ ᱦᱩᱭ ᱞᱮᱱ ᱛᱟᱦᱮᱸᱫ, ᱦᱚᱞᱟ ᱟᱫᱷᱟ ᱜᱮ ᱡᱩᱛ ᱟᱠᱟᱱ ᱛᱟᱦᱮᱸᱫ᱾ ᱛᱚ ᱦᱚᱞᱟ ᱢᱟ ᱚᱱᱮ ᱚᱱᱠᱟ ᱜᱟᱹᱰᱤ ᱫᱟᱵᱟᱣᱮᱱ ᱛᱟᱞᱮᱭᱟ, ᱯᱩᱨᱟᱹ ᱛᱤᱱᱟᱹᱜ 12ᱴᱟ ᱠᱚᱥᱮᱫ ᱞᱮ ᱪᱟᱞᱟᱣ ᱠᱟᱱᱟ, ᱯᱩᱨᱟᱹ 4ᱴᱟ 5ᱴᱟ ᱠᱚᱥᱮᱫ ᱞᱮ ᱦᱤᱡᱩᱜ ᱠᱟᱱᱟ ᱚᱲᱟᱜ᱾ ᱛᱚ ᱚᱱᱟ ᱠᱷᱟᱹᱛᱤᱨ ᱵᱷᱤᱰᱤᱭᱳ ᱵᱟᱹᱧ ᱡᱩᱛ ᱫᱟᱲᱮᱭᱟᱜᱼᱟ᱾ ᱚᱸᱰᱮ ᱫᱟᱵᱟᱣᱮᱱ ᱛᱟᱞᱮᱭᱟ, ᱢᱟᱱᱮ ᱟᱞᱮ ᱦᱚᱸ ᱜᱟᱹᱰᱤ, ᱢᱟᱱᱮ ᱢᱤᱫ ᱦᱚᱲᱟᱜ ᱜᱟᱹᱰᱤ ᱨᱟᱠᱟᱵ ᱞᱮ ᱤᱫᱤ ᱞᱮᱜᱼᱟ᱾ ᱢᱟᱱᱮ ᱟᱞᱮᱭᱟᱜ ᱜᱟᱹᱰᱤ ᱞᱮ ᱤᱫᱤ ᱞᱮᱜᱼᱟ ᱜᱟᱹᱰᱤ ᱨᱟᱠᱟᱵ, ᱛᱚ ᱟᱞᱮᱭᱟᱜ ᱦᱚᱸ ᱫᱟᱵᱟᱭᱮᱱᱟ᱾ ᱫᱟᱵᱟᱭᱮᱱ ᱠᱷᱟᱱ ᱫᱚ ᱟᱨ ᱢᱤᱫᱴᱤᱡ ᱜᱟᱹᱰᱤ ᱤᱫᱤ ᱠᱟᱛᱮᱫ ᱟᱹᱰᱤ ᱠᱮᱨᱮᱢᱮᱴᱮ ᱪᱷᱩᱴᱟᱹᱣ ᱠᱟᱛᱮᱫ ᱡᱟᱭ ᱠᱚᱨᱮ ᱞᱮ ᱩᱰᱩᱠ ᱦᱚᱪᱚ ᱠᱟᱜᱼᱟ᱾ ᱚᱱᱟ ᱠᱷᱟᱹᱛᱤᱨ ᱵᱷᱤᱰᱤᱭᱳ ᱵᱟᱹᱧ ᱡᱩᱛ ᱫᱟᱲᱮ ᱟᱠᱟᱫᱼᱟ ᱤᱱᱟᱹᱝ᱾ ᱛᱚ ᱛᱮᱦᱮᱧ ᱱᱟᱜ ᱨᱮᱜᱩᱞᱟᱨ ᱚᱱᱟ ᱵᱷᱤᱰᱤᱭᱳ ᱥᱟᱞᱟᱜ ᱜᱮ ᱱᱟᱜ ᱮᱰ ᱦᱩᱭᱩᱜᱼᱟ ᱱᱚᱣᱟ ᱦᱚᱸ᱾ ᱛᱮᱦᱮᱧ ᱫᱚ ᱦᱩᱭᱩᱜ ᱠᱟᱱᱟ ᱛᱟᱹᱨᱤᱠᱷ ᱫᱚ ᱦᱩᱭᱩᱜ ᱠᱟᱱᱟ 27 ᱛᱟᱹᱨᱤᱠᱷ, ᱟᱨ ᱨᱚᱵᱤᱵᱟᱨ ᱠᱟᱱᱟ ᱛᱮᱦᱮᱧ ᱫᱚ᱾ ᱦᱚᱞᱟ ᱥᱚᱱᱤᱵᱟᱨ ᱠᱟᱱ ᱛᱟᱦᱮᱸᱫ, ᱟᱨ ᱦᱚᱞᱟ ᱦᱟᱴ ᱠᱟᱱ ᱛᱟᱦᱮᱸᱫ᱾ ᱦᱚᱞᱟ ᱫᱚ ᱦᱩᱛᱠᱟᱹᱢ ᱠᱟᱹᱢᱤ ᱠᱚᱫᱚ ᱵᱟᱝ ᱦᱩᱛᱠᱟᱹᱢ, ᱟᱞᱮ ᱠᱟᱹᱢᱤ ᱫᱚ ᱵᱟᱞᱮ ᱠᱟᱹᱢᱤ ᱠᱟᱜᱼᱟ, ᱠᱤᱱᱛᱩ ᱱᱚᱜᱼᱚᱭ ᱤᱭᱟᱹ ᱜᱟᱹᱰᱤ ᱫᱟᱵᱟ ᱞᱮᱱ ᱛᱟᱠᱚ ᱛᱮ ᱚᱱᱟ ᱜᱮᱞᱮ ᱜᱚᱦᱚᱲ ᱩᱰᱩᱠ ᱞᱮ ᱪᱟᱞᱟᱣ ᱞᱮᱱᱟ᱾ ᱤᱱᱟᱹ ᱛᱮᱜᱮᱞᱮ ᱯᱟᱸᱪᱴᱟ ᱜᱚᱫ ᱠᱟᱜᱼᱟ᱾ ᱟᱫᱚ ᱪᱮᱫ ᱯᱮ ᱞᱟᱹᱭ ᱫᱟᱲᱮᱭᱟᱜᱼᱟ, ᱟᱹᱰᱤ ᱰᱮᱧᱡᱚᱨ ᱯᱷᱚᱥᱟᱣ ᱠᱟᱱ ᱛᱟᱦᱮᱸᱫ ᱥᱮ, ᱵᱟᱨ ᱯᱮ ᱫᱮᱠᱷᱟ ᱫᱟᱵᱟᱭᱮᱱᱟ ᱥᱮ, ᱤᱱᱟᱹ ᱠᱷᱟᱹᱛᱤᱨ ᱛᱮ ᱟᱹᱭᱩᱵ ᱪᱟᱵᱟᱭᱮᱱᱟᱞᱮ᱾ ᱚᱱᱟ ᱠᱷᱟᱹᱛᱤᱨ ᱦᱚᱞᱟ ᱵᱟᱹᱧ ᱡᱩᱛ ᱫᱟᱲᱮ ᱟᱠᱟᱫᱼᱟ, ᱛᱮᱦᱮᱧ ᱱᱟᱜ ᱤᱧ ᱡᱩᱛᱮᱜᱼᱟ᱾ ᱧᱮᱞ ᱫᱟᱲᱮᱭᱟᱜ ᱠᱟᱱᱟ ᱯᱮ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱱᱤᱛᱚᱜ 10ᱴᱟ ᱵᱟᱡᱟᱣ ᱠᱟᱱᱟ᱾ 10ᱴᱟ ᱨᱮ ᱱᱤᱛᱚᱜ ᱦᱮᱡ ᱦᱩᱭ ᱠᱟᱱᱟ ᱴᱟᱭᱤᱢ ᱚᱞ᱾ ᱟᱵᱚ ᱵᱟᱲᱟᱭᱟᱯᱮ ᱡᱟᱦᱟᱸ ᱛᱤᱥ ᱠᱷᱚᱱ ᱜᱮ ᱵᱷᱤᱰᱤᱭᱳ ᱵᱚᱱ ᱮᱛᱚᱦᱚᱵ ᱠᱟᱜᱼᱟ, ᱢᱟᱱᱮ ᱤᱱ ᱦᱤᱞᱳᱜ ᱠᱷᱚᱱ ᱜᱮ ᱴᱟᱭᱤᱢ ᱧᱮᱞ ᱵᱚᱱ ᱦᱤᱡᱩᱜ ᱠᱟᱱᱟ᱾ ᱧᱮᱞ ᱫᱟᱲᱮᱭᱟᱜ ᱠᱟᱱᱟ ᱯᱮ, ᱛᱮᱦᱮᱧ ᱦᱚᱸ ᱦᱮᱡ ᱦᱩᱭ ᱠᱟᱱᱟ ᱚᱱᱠᱟ ᱜᱮ ᱩᱢᱩᱞ ᱨᱮ᱾ ᱱᱤᱛᱚᱜ ᱫᱚᱧ ᱦᱮᱡ ᱠᱟᱱᱟ, ᱧᱮᱞ ᱫᱟᱲᱮᱭᱟᱜ ᱠᱟᱱᱟ ᱯᱮ᱾